ᱵᱟᱭ ᱥᱟᱱᱟᱢ ᱠᱚ ᱞᱟᱥᱟᱲ ᱜᱚᱰ ᱡᱚᱦᱟᱨ᱾ ᱟᱹᱞᱤᱧ ᱜᱮ ᱵᱚᱱᱚᱫᱚᱨ ᱜᱟᱵᱤᱲᱤ ᱵᱟᱹᱵᱩ᱾ ᱟᱵᱚ ᱱᱚᱣᱟ ᱜᱳᱯᱟᱞ ᱥᱴᱩᱰᱤᱭᱳ ᱯᱨᱳ ᱤᱭᱩᱴᱩᱵᱽ ᱪᱮᱱᱮᱞ ᱡᱚᱛᱚ ᱦᱚᱲᱟᱜ ᱥᱟᱹᱜᱩᱱ ᱫᱟᱨᱟᱢ ᱢᱮᱱᱟᱜᱼᱟ᱾ ᱟᱹᱰᱤ ᱫᱤᱱ ᱛᱟᱭᱚᱢ ᱟᱨᱦᱚᱸ ᱱᱚᱝᱠᱟ ᱜᱮ ᱢᱤᱫᱴᱤᱡ ᱵᱷᱤᱰᱤᱭᱳ ᱟᱹᱜᱩ ᱠᱟᱛᱮᱧ ᱦᱮᱡ ᱮᱱᱟ ᱱᱤᱡ᱾ ᱛᱮᱦᱮᱧ ᱫᱚ ᱢᱤᱫᱴᱤᱡ ᱰᱤᱭᱩᱴᱤ ᱯᱨᱳᱜᱨᱟᱢ ᱪᱟᱞᱟᱣ ᱦᱩᱭᱩᱜ ᱠᱟᱱᱟ᱾ ᱟᱹᱞᱤᱧ ᱥᱟᱞᱟᱜ ᱢᱮᱱᱟᱜ ᱠᱤᱱᱟ ᱜᱚᱢᱠᱮ ᱛᱟᱹᱠᱤᱱ, ᱪᱤᱱᱦᱟᱹᱣᱮᱫ ᱠᱤᱱ ᱜᱮᱭᱟ ᱯᱮ ᱯᱟᱞᱮ, ᱟᱵᱚᱭᱤᱡ ᱢᱤᱥᱴᱟᱨ XX ᱵᱚᱭ, ᱢᱤᱥᱴᱟᱨ ᱫᱟᱹᱠᱷᱤᱱ ᱵᱟᱹᱵᱩ᱾ ᱟᱫᱚ ᱛᱮᱦᱮᱧ ᱫᱚ ᱱᱚᱝᱠᱟ ᱞᱤᱧ ᱯᱨᱳᱜᱨᱟᱢ ᱟᱠᱟᱫ, ᱢᱟᱱᱮ ᱵᱤᱬᱟᱹ ᱛᱚᱞ ᱱᱟᱦᱟᱜ ᱤᱧ ᱤᱫᱤᱭᱮ ᱠᱟᱱᱟ ᱫᱟᱹᱠᱷᱤᱱ, ᱟᱞᱮᱭᱟᱜ ᱜᱮ ᱛᱚᱞ ᱦᱩᱭᱩᱜ ᱠᱟᱱᱟ ᱱᱟᱦᱟᱜ᱾ ᱢᱟᱱᱮ ᱤᱧ ᱱᱚᱝᱠᱟᱧ ᱢᱩᱞᱤᱭᱟᱹ ᱧᱚᱜ ᱟᱠᱟᱫᱮ ᱛᱟᱵᱚᱱᱟ ᱫᱟᱹᱠᱷᱤᱱ ᱱᱟᱦᱟᱜ᱾ ᱢᱟᱱᱮ ᱴᱟᱠᱟ ᱯᱩᱭᱥᱟᱹ ᱫᱚ ᱱᱟᱦᱟᱜ ᱵᱟᱹᱧ ᱮᱢᱟᱭᱟ, ᱢᱤᱫ ᱵᱟᱹᱴᱤ ᱦᱟᱺᱰᱤ ᱛᱮᱜᱮ ᱱᱟᱦᱟᱜ ᱤᱧ ᱢᱩᱞᱤᱭᱟᱹ ᱦᱟᱛᱟᱲ ᱠᱟᱫᱮᱭᱟ, ᱵᱩᱡᱷᱟᱹᱣ᱾ ᱟᱫᱚ ᱟᱡ ᱦᱚᱸ ᱨᱮᱵᱮᱱ ᱟᱠᱟᱱᱟ᱾ ᱪᱮᱫ ᱞᱮᱠᱟ, ᱴᱷᱤᱠ ᱜᱮᱭᱟ ᱛᱚ? ᱢᱤᱫ ᱵᱟᱹᱴᱤ ᱦᱟᱺᱰᱤ ᱛᱮ? ᱱᱚᱛᱮ ᱠᱚᱭᱚᱜ ᱢᱮ᱾ ᱦᱮᱸ? ᱴᱷᱤᱠ ᱜᱮᱭᱟ ᱛᱚ? ᱟᱪᱪᱷᱟ, ᱴᱷᱤᱠ ᱜᱮᱭᱟ᱾ ᱫᱟᱹᱠᱷᱤᱱ ᱯᱩᱨᱟᱹ ᱫᱤᱱ ᱥᱮᱫ ᱚᱱ ᱰᱤᱭᱩᱴᱤ ᱨᱮᱜᱮ ᱛᱟᱦᱮᱱᱟ, ᱡᱟᱦᱟᱸ ᱛᱤᱨᱮ ᱯᱮ ᱫᱚᱨᱠᱟᱨᱮᱭᱟ, ᱠᱟᱹᱴᱤᱡ ᱱᱟᱥᱮ ᱢᱤᱫᱴᱮᱱ ᱢᱮᱥᱮᱡᱽ ᱠᱷᱟᱱ ᱜᱮ ᱥᱟᱸᱜᱮ ᱥᱟᱸᱜᱮ ᱥᱮᱴᱮᱨᱚᱜᱼᱟ᱾ ᱢᱮᱥᱮᱡᱽ ᱡᱟᱦᱟᱸ ᱛᱤᱱᱟᱹᱜ ᱥᱯᱤᱰ ᱦᱤᱡᱩᱜᱼᱟ, ᱡᱚᱠᱷᱚᱱ ᱵᱟᱝ ᱩᱱᱟᱹᱜ ᱞᱟᱜᱮ ᱜᱮ ᱦᱤᱡᱩᱜᱼᱟ ᱱᱤᱭᱟᱹ ᱫᱟᱹᱠᱷᱤᱱ, ᱵᱩᱡᱷᱟᱹᱣ ᱥᱮ? ᱯᱩᱨᱟᱹ ᱠᱟᱲᱟᱠ ᱮᱠ ᱱᱚᱢᱵᱚᱨ ᱠᱚᱲᱟ ᱠᱟᱱ ᱛᱟᱵᱚᱱᱟᱭ᱾ ᱢᱟᱥᱮ ᱪᱮᱫ ᱮᱢ ᱞᱟᱹᱭ ᱧᱚᱜ ᱠᱟᱱ ᱛᱟᱵᱚᱱᱟ ᱫᱤᱥᱚᱢ ᱯᱮᱲᱟ ᱠᱚ? ᱟᱯᱮ ᱦᱚᱸ ᱵᱚᱭᱦᱟ, ᱢᱤᱫ ᱵᱟᱹᱴᱤ ᱦᱟᱺᱰᱤ ᱛᱮ ᱛᱚᱛᱚᱞ ᱯᱮ ᱦᱤᱡᱩᱜ ᱠᱷᱟᱱ, ᱦᱤᱡᱩᱜ ᱛᱟᱵᱚ ᱯᱮ, ᱡᱚᱛᱚ ᱦᱚᱲ ᱜᱮᱵᱚᱱ ᱧᱩᱭᱟ ᱢᱮᱥᱟ ᱟᱛᱮᱫ᱾ ᱟᱹᱰᱤ ᱢᱟᱨᱟᱝ ᱠᱟᱛᱷᱟᱭ ᱞᱟᱹᱭ ᱠᱮᱫ ᱛᱟᱵᱚᱱᱟ ᱫᱟᱹᱠᱷᱤᱱ᱾ ᱟᱫᱚ ᱴᱷᱤᱠ ᱜᱮᱭᱟ, ᱛᱚᱵᱮ ᱚᱱᱟ ᱢᱚᱭᱫᱟᱱ ᱞᱤᱧ ᱥᱮᱴᱮᱨᱚᱜ ᱠᱟᱱᱟ, ᱚᱸᱰᱮ ᱞᱤᱧ ᱫᱮᱠᱷᱟᱣ ᱟᱵᱚᱱᱟ ᱪᱮᱫ ᱞᱮᱠᱟ ᱞᱤᱧ ᱛᱚᱞᱮᱜᱼᱟ, ᱦᱮᱸ ᱥᱮ᱾ ᱫᱟᱹᱠᱷᱤᱱ ᱛᱤᱱᱟᱹᱜ ᱥᱯᱤᱰ ᱪᱮᱫ ᱞᱮᱠᱟᱭ ᱛᱚᱞᱮᱫ ᱛᱟᱵᱚᱱᱟ, ᱢᱤᱫ ᱵᱟᱹᱴᱤ ᱦᱟᱺᱰᱤ ᱨᱮᱭᱟᱜ ᱠᱟᱢᱟᱞ ᱛᱤᱱᱟᱹᱜ ᱢᱟᱨᱠᱮᱴ ᱫᱮᱠᱷᱟᱣᱮᱫ ᱛᱟᱵᱚᱱᱟ, ᱚᱸᱰᱮ ᱵᱚᱱ ᱥᱮᱴᱮᱨ ᱠᱟᱛᱮ ᱵᱚᱱ ᱵᱟᱲᱟᱭ ᱫᱟᱲᱮᱭᱟᱜᱼᱟ, ᱦᱮᱸ ᱥᱮ᱾ ᱟᱪᱪᱷᱟ, ᱴᱷᱤᱠ ᱜᱮᱭᱟ, ᱢᱟ ᱛᱚᱵᱮ ᱱᱚᱝᱠᱟ ᱞᱟᱭᱤᱱ ᱨᱮ ᱛᱟᱦᱮᱱ ᱯᱮ, ᱛᱟᱺᱜᱤ ᱨᱮ ᱧᱮᱞ ᱯᱮ, ᱟᱞᱚ ᱯᱮ ᱥᱠᱤᱯᱟ, ᱯᱩᱨᱟᱹ ᱠᱷᱟᱛᱟᱨᱱᱟᱠ ᱧᱮᱞ ᱤᱫᱤ ᱛᱟᱵᱚᱱ ᱯᱮ, ᱦᱮᱸ ᱥᱮ᱾ ᱟᱪᱪᱷᱟ, ᱴᱷᱤᱠ ᱜᱮᱭᱟ, ᱢᱟ ᱛᱚᱵᱮ᱾ ᱟᱫᱚ ᱚᱱᱟ ᱡᱟᱭᱜᱟ ᱞᱤᱧ ᱥᱮᱴᱮᱨ ᱟᱠᱟᱱᱟ᱾ ᱱᱚᱜᱼᱚᱭ ᱛᱚᱨᱟ ᱵᱟᱹᱵᱩ ᱫᱟᱹᱠᱷᱤᱱᱮ ᱧᱮᱞᱮᱫ ᱛᱟᱵᱚᱱᱟ ᱪᱮᱫ ᱚᱠᱟ ᱥᱮᱫ ᱠᱷᱚᱱ ᱤᱭᱟᱹ ᱮᱦᱚᱵ ᱦᱩᱭᱩᱜᱼᱟ ᱟᱹᱱᱤᱡ᱾ ᱱᱚᱜᱼᱚᱭ ᱛᱚᱨᱟ ᱱᱚᱰᱮ ᱱᱟᱦᱟᱜ ᱢᱤᱫᱴᱟᱝ ᱞᱤᱧ ᱛᱚᱞᱟ ᱱᱟᱦᱟᱜ, ᱟᱨ ᱛᱤᱱᱟᱹᱜ ᱞᱤᱧ ᱫᱟᱲᱮᱭᱟᱜ ᱠᱟᱱᱟ ᱚᱱᱟ ᱠᱚᱨᱮ ᱢᱮᱱᱟᱜ ᱫᱚ ᱢᱮᱱᱟᱜ ᱜᱮᱭᱟ᱾ ᱟᱫᱚ ᱱᱮᱥᱚᱜ ᱢᱟ ᱟᱹᱰᱤ ᱛᱟᱭᱚᱢ ᱦᱩᱭ ᱟᱠᱟᱱᱟ, ᱡᱟᱹᱯᱩᱫ ᱠᱷᱟᱹᱛᱤᱨ ᱜᱮ ᱛᱚ ᱩᱱᱟᱹᱜ ᱰᱮᱢᱮᱡᱽ ᱢᱟ, ᱵᱟᱠᱷᱟᱱ ᱩᱱᱫᱤᱱ ᱫᱚ ᱱᱮᱛᱟᱨ ᱫᱚᱞᱮ ᱪᱟᱵᱟ ᱠᱮᱭᱟ᱾ ᱡᱟᱹᱯᱩᱫ ᱠᱷᱟᱹᱛᱤᱨ ᱵᱟᱞᱮ ᱪᱟᱵᱟ ᱫᱟᱲᱮ ᱟᱠᱟᱫᱼᱟ ᱱᱤᱡ, ᱯᱩᱨᱟᱹ ᱞᱮ ᱛᱟᱭᱚᱢ ᱩᱛᱟᱹᱨ ᱜᱚᱫ ᱠᱟᱱᱟ ᱱᱮᱥᱚᱜ ᱫᱚ ᱱᱟᱦᱟᱜ᱾ ᱢᱤᱫ ᱵᱟᱹᱴᱤ ᱦᱟᱺᱰᱤ ᱨᱮᱭᱟᱜ ᱠᱟᱢᱟᱞ ᱧᱮᱞ ᱫᱟᱲᱮᱭᱟᱜᱼᱟ ᱵᱚᱱ᱾ ᱯᱩᱨᱟᱹ ᱱᱚᱜᱼᱚᱭ ᱯᱮ ᱫᱷᱚᱨᱟ ᱫᱟᱲᱮᱭᱟᱜ ᱠᱟᱱ ᱜᱮ ᱛᱟᱵᱚᱱᱟ, ᱯᱩᱨᱟᱹ ᱡᱳᱨᱥᱳᱨ ᱨᱮ ᱪᱷᱩᱴᱟᱹᱣ ᱟᱠᱟᱱ ᱛᱟᱵᱚᱱᱟ ᱫᱟᱹᱠᱷᱤᱱ᱾ ᱚᱱᱛᱮ ᱨᱮ ᱢᱮᱱᱟᱭᱟ᱾ ᱱᱚᱜᱼᱚᱭ ᱠᱤᱪᱷᱩᱴᱟ ᱫᱚᱞᱤᱧ ᱛᱚᱞ ᱜᱚᱫ ᱟᱠᱟᱫᱼᱟ, ᱱᱚᱜᱼᱚᱭ ᱱᱤᱛᱚᱜ ᱯᱮ ᱧᱮᱞ ᱫᱟᱲᱮᱭᱟᱜ ᱠᱟᱱ ᱜᱮᱭᱟ ᱱᱚᱜᱼᱚᱭ ᱛᱚᱨᱟ᱾ ᱱᱚᱝᱠᱟ ᱜᱮ ᱟᱨᱦᱚᱸ ᱧᱮᱞ ᱤᱫᱤ ᱛᱟᱵᱚᱱ ᱯᱮ ᱪᱮᱫ ᱞᱮᱠᱟᱭ ᱠᱚᱨᱟᱣᱮᱫ ᱛᱟᱵᱚᱱᱟ ᱫᱟᱹᱠᱷᱤᱱ᱾ ᱟᱪᱪᱷᱟ ᱵᱚᱭᱦᱟ ᱠᱚ ᱢᱤᱥᱤ ᱠᱚ, ᱱᱤᱛᱚᱜ ᱢᱟ ᱞᱤᱧ ᱛᱚᱞ ᱢᱟ ᱱᱟᱦᱟᱜ ᱛᱤᱱᱟᱹᱜ ᱛᱚᱞ ᱠᱟᱛᱷᱟ ᱤᱱᱟᱹᱜ ᱢᱟᱞᱤᱧ ᱛᱚᱞ ᱠᱮᱜᱼᱟ ᱞᱤᱧ᱾ ᱟᱫᱚ ᱱᱤᱛᱚᱜ ᱫᱚ ᱚᱲᱟᱜ ᱥᱮᱫ ᱜᱮᱞᱤᱧ ᱨᱩᱣᱟᱹᱲᱟ᱾ ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱫᱚ ᱢᱩᱪᱟᱹᱫ ᱨᱮ ᱫᱟᱹᱠᱷᱤᱱ ᱵᱟᱹᱵᱩ ᱜᱮ ᱪᱮᱫ ᱮ ᱞᱟᱹᱭ ᱧᱚᱜᱟ, ᱢᱟ ᱞᱟᱹᱭ ᱧᱚᱜ ᱵᱤᱱ ᱵᱟᱹᱵᱩ᱾ ᱱᱤᱛᱚᱜ ᱢᱟᱞᱤᱧ ᱛᱚᱞ ᱪᱟᱵᱟ ᱠᱮᱫ, ᱱᱤᱛᱚᱜ ᱢᱟ ᱟᱹᱰᱤ ᱡᱳᱨ ᱛᱮᱛᱟᱝᱮᱫ ᱞᱤᱧᱟ ᱦᱟᱱᱟ ᱦᱟᱺᱰᱤ ᱠᱚ᱾ ᱱᱤᱛᱚᱜ ᱫᱚ ᱧᱩᱧᱩ ᱥᱮᱫ ᱱᱟᱦᱟᱜ ᱞᱤᱧ ᱪᱟᱞᱟᱜᱼᱟ᱾ ᱟᱨ ᱟᱯᱮ ᱠᱚ ᱡᱩᱫᱤ ᱧᱩᱧᱩ ᱥᱟᱱᱟᱭᱮᱫ ᱯᱮ ᱠᱷᱟᱱ, ᱛᱚᱞ ᱠᱚᱢᱟ ᱵᱟᱯᱮ ᱥᱮᱴᱮᱨ ᱫᱟᱲᱮᱭᱟᱜᱼᱟ ᱠᱷᱟᱱ ᱫᱚ ᱦᱤᱡᱩᱜ ᱛᱟᱵᱚ ᱯᱮ ᱱᱟᱦᱟᱜ ᱧᱩᱧᱩ ᱞᱮᱠᱟ ᱨᱮᱦᱚᱸ᱾ ᱛᱚᱵᱮ ᱯᱮ ᱟᱸᱡᱚᱢ ᱠᱮᱫ ᱱᱟ, ᱢᱮᱱᱟ ᱠᱟᱹᱢᱤ ᱜᱮ ᱥᱮ ᱵᱟᱵᱚᱱ ᱥᱮᱴᱮᱨ ᱞᱮᱱᱟ, ᱧᱩᱧᱩ ᱨᱮᱦᱚᱸ ᱥᱮᱴᱮᱨᱚᱜ ᱛᱟᱵᱚᱱ ᱯᱮ ᱚᱲᱟᱜ ᱥᱮᱫ ᱜᱮ᱾ ᱚᱱᱠᱟ ᱜᱮᱛᱚ? ᱦᱳᱭ᱾ ᱟᱪᱪᱷᱟ, ᱴᱷᱤᱠ ᱜᱮᱭᱟ ᱛᱚᱵᱮ, ᱢᱟ ᱡᱚᱛᱚ ᱥᱟᱱᱟᱢ ᱵᱚᱭᱦᱟ ᱠᱚ, ᱢᱤᱥᱤ ᱠᱚ, ᱫᱤᱥᱚᱢ ᱯᱮᱲᱟ ᱠᱚ, ᱟᱹᱞᱤᱧ ᱯᱟᱥᱴᱟ ᱠᱷᱚᱱ ᱫᱚ ᱦᱚᱲᱟᱜ ᱢᱩᱪᱟᱹᱫ ᱨᱮ ᱞᱟᱥᱟᱲᱦᱮᱫ ᱜᱚᱰ ᱡᱚᱦᱟᱨ᱾